ᱟᱫᱚ ᱦᱚᱲ ᱦᱚᱸ ᱟᱵᱚᱨᱮᱱ ᱱᱚᱝᱠᱟ ᱦᱮᱱᱟᱜ ᱠᱚᱛᱟ ᱵᱚᱱᱟ, ᱵᱮᱱᱟᱣ ᱠᱟᱹᱱᱟᱹᱧ ᱢᱟᱹᱡᱷᱤ᱾ ᱟᱨᱮ ᱢᱟᱹᱡᱷᱤ ᱢᱟᱱ ᱥᱚᱢᱢᱟᱱ, ᱢᱟᱹᱡᱷᱤ ᱛᱤᱱᱟᱹᱜ ᱯᱚᱫ ᱟᱱᱟᱜ ᱡᱤᱱᱤᱥ ᱠᱟᱱᱟ, ᱱᱟᱭᱠᱮ ᱛᱤᱱᱟᱹᱜ ᱯᱚᱫ ᱟᱱᱟᱜ ᱡᱤᱱᱤᱥ ᱠᱟᱱᱟ, ᱜᱚᱰᱮᱛ ᱛᱤᱱᱟᱹᱜ ᱢᱟᱨᱟᱝᱟᱜ ᱢᱟᱱ ᱟᱱᱟᱜ ᱡᱤᱱᱤᱥ ᱠᱟᱱᱟ, ᱚᱱᱟ ᱫᱚ ᱵᱟᱠᱚ ᱵᱟᱲᱟᱭ ᱛᱟᱵᱚᱱᱟ᱾ ᱟᱨ ᱚᱱᱟ ᱵᱟᱝ ᱵᱟᱲᱟᱭ ᱠᱟᱨᱚᱱ ᱛᱮ ᱛᱮᱦᱮᱧ ᱢᱟᱱ ᱥᱚᱢᱢᱟᱱ ᱟᱵᱚᱣᱟᱜ ᱦᱚᱸ ᱜᱷᱟᱴᱟᱜ ᱠᱟᱱᱟ᱾ ᱟᱫᱚ ᱚᱱᱟ ᱤᱭᱟᱹᱛᱮ ᱟᱛᱳ ᱚᱲᱟᱜ ᱨᱮ ᱦᱚᱲ ᱛᱟᱞᱟᱨᱮ ᱢᱟᱲᱟᱝ ᱨᱮ ᱵᱟᱹᱲᱤᱡ ᱟᱞᱚᱢ ᱨᱚᱲᱟ᱾ ᱟᱨ ᱦᱚᱲ ᱥᱟᱢᱟᱝ ᱨᱮ ᱦᱟᱺᱰᱤ ᱯᱟᱹᱨᱣᱟᱹ ᱦᱚᱸ ᱟᱞᱚᱢ ᱧᱩᱭᱟ᱾ ᱡᱩᱫᱤ ᱟᱢ ᱢᱟᱱᱣᱟᱢ ᱵᱚᱛᱚᱨᱟᱭ ᱠᱟᱱ ᱠᱷᱟᱡ, ᱢᱟᱱᱚᱛᱟᱱ ᱦᱚᱲᱮᱢ ᱞᱮᱠᱷᱟᱜ ᱠᱟᱱ ᱠᱷᱟᱡ ᱫᱚ ᱦᱚᱲ ᱥᱟᱢᱟᱝ ᱨᱮᱫᱚ ᱦᱟᱺᱰᱤ ᱟᱞᱚᱢ ᱧᱩᱭᱟ, ᱟᱯᱱᱮ ᱟᱯ ᱢᱟᱱ ᱥᱚᱢᱢᱟᱱ ᱵᱟᱲᱦᱟᱜ ᱛᱟᱢᱟ᱾ ᱟᱫᱚ ᱚᱱᱟ ᱤᱭᱟᱹᱛᱮ ᱤᱧ ᱫᱚᱧ ᱢᱮᱱᱟ, ᱦᱟᱺᱰᱤ ᱦᱚᱸ ᱧᱩᱭ ᱨᱮᱱᱟᱜ ᱦᱮᱱᱟᱜᱼᱟ ᱚᱠᱛᱮ, ᱚᱱᱟ ᱚᱠᱛᱮ ᱨᱮᱫᱚ ᱧᱩᱭ ᱞᱮᱠ ᱠᱟᱱ ᱜᱮᱭᱟ᱾ ᱟᱫᱚ ᱟᱢ ᱫᱚ ᱡᱟᱦᱟᱸ ᱢᱟᱱ ᱛᱟᱢ ᱧᱩᱭᱟ, ᱡᱟᱦᱟᱸ ᱢᱟᱱ ᱛᱟᱢ ᱜᱤᱛᱤᱡ ᱠᱚᱣᱟ, ᱫᱩᱞᱟᱹᱲ ᱢᱮᱭᱟ ᱦᱳ, ᱡᱟᱦᱟᱸ ᱛᱤᱱᱟᱹᱜ ᱢᱟᱹᱡᱷᱤ ᱠᱟᱱ, ᱡᱟᱦᱟᱸ ᱛᱤᱱᱟᱹᱜ ᱡᱚᱜᱽ ᱢᱟᱹᱡᱷᱤ ᱠᱟᱱ, ᱡᱟᱦᱟᱸ ᱛᱤᱱᱟᱹᱜ ᱯᱟᱨᱟᱱᱤᱠ ᱠᱟᱱ, ᱥᱚᱢᱢᱟᱱ ᱵᱟᱝ ᱦᱩᱭᱩᱜ ᱛᱟᱢᱟ᱾ ᱟᱫᱚ ᱚᱱᱟ ᱤᱭᱟᱹᱛᱮ ᱛᱮᱦᱮᱧ ᱟᱵᱚ ᱦᱚᱲ ᱫᱚ ᱛᱤᱱᱟᱹᱜ ᱢᱚᱡᱟᱜ ᱡᱤᱱᱤᱥ, ᱫᱟᱲᱮᱭᱟᱜ ᱡᱤᱱᱤᱥ ᱦᱮᱱᱟᱜ ᱛᱟᱵᱚᱱᱟ, ᱟᱵᱚᱣᱟᱜ ᱢᱟᱹᱡᱷᱤ ᱯᱟᱨᱜᱟᱱᱟ ᱯᱚᱱᱛᱷᱟ ᱦᱮᱱᱟᱜ ᱛᱟᱵᱚᱱᱟ᱾ ᱢᱮᱱ ᱟᱠᱟᱫ ᱠᱚ, ᱱᱚᱣᱟ ᱯᱚᱱᱛᱷᱟ ᱫᱚ ᱫᱤᱠᱩ ᱦᱚᱯᱚᱱ ᱨᱮᱫᱚ ᱵᱟᱹᱱᱩᱜᱼᱟ᱾ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ ᱫᱚ ᱦᱮᱱᱟᱜ ᱨᱮᱦᱚᱸ ᱵᱟᱹᱱᱩᱜᱼᱟ᱾ ᱟᱵᱚᱣᱟᱜ ᱫᱚ ᱢᱤᱫᱴᱮᱡ ᱫᱚ ᱱᱚᱣᱟ ᱫᱚ ᱩᱢᱩᱞ ᱠᱟᱱᱟ, ᱢᱤᱫᱴᱮᱡ ᱫᱚ ᱩᱢᱩᱞ ᱠᱟᱱ ᱛᱟᱵᱚᱱᱟ, ᱢᱤᱫᱴᱮᱡ ᱫᱟᱲᱮ ᱠᱟᱱᱟ᱾ ᱢᱮᱱ ᱟᱠᱟᱫ ᱠᱚ, ᱵᱤᱪᱟᱹᱨᱤᱭᱟᱹ ᱦᱚᱲ ᱠᱚ ᱢᱮᱱ ᱟᱠᱟᱫ, ᱥᱟᱫᱷᱩ ᱥᱟᱱᱛ ᱦᱚᱲ ᱠᱚ ᱢᱮᱱ ᱟᱠᱟᱫ, ᱡᱟᱦᱟᱱᱟᱜ ᱠᱤᱞᱞᱤ ᱞᱟᱛᱟᱨ ᱨᱮᱢ ᱛᱟᱦᱮᱱ ᱠᱷᱟᱡ ᱫᱚ ᱵᱟᱢ ᱨᱤᱫᱩᱜᱼᱟ᱾ ᱠᱤᱞᱞᱤ ᱨᱮᱱᱟᱜ ᱢᱟᱱᱮ ᱫᱚ ᱠᱟᱱᱟ, ᱡᱟᱱᱛᱤ ᱛᱟᱞᱟᱨᱮ ᱢᱤᱫᱴᱮᱡ ᱠᱤᱞᱤ ᱛᱟᱦᱮᱱ ᱠᱟᱱᱟ᱾ ᱟᱭᱳ ᱦᱚᱲ ᱠᱚ ᱵᱟᱲᱟᱭᱟ ᱡᱟᱱᱛᱤ᱾ ᱚᱱᱟ ᱡᱟᱱᱛᱤ ᱛᱟᱞᱟᱨᱮ ᱢᱤᱫᱴᱮᱡ ᱠᱷᱩᱱᱴᱤ ᱦᱮᱱᱟᱜᱼᱟ, ᱟᱨ ᱚᱱᱟ ᱠᱷᱩᱱᱴᱤ ᱛᱟᱞᱟᱨᱮ ᱛᱤᱱᱟᱹᱜ ᱫᱟᱹᱞ ᱛᱟᱦᱮᱱᱟ, ᱚᱱᱟ ᱫᱚ ᱵᱟᱝ ᱨᱤᱵᱩᱫᱚᱜᱼᱟ᱾ ᱟᱫᱚ ᱚᱱᱠᱟ ᱠᱟᱱ ᱜᱮᱭᱟ ᱟᱵᱚᱣᱟᱜ ᱱᱚᱣᱟ ᱢᱟᱹᱡᱷᱤ ᱯᱨᱚᱛᱷᱟ ᱫᱚ᱾ ᱢᱟᱹᱡᱷᱤ ᱯᱨᱚᱛᱷᱟ ᱨᱮ ᱱᱚᱣᱟ ᱩᱢᱩᱞ ᱨᱮ ᱱᱚᱣᱟ ᱵᱩᱴᱟᱹ ᱨᱮᱢ ᱛᱟᱦᱮᱱ ᱠᱷᱟᱡ ᱫᱚ ᱵᱟᱢ ᱨᱤᱵᱩᱫᱚᱜᱼᱟ᱾